ᱡᱚᱦᱟᱨ ᱫᱤᱱᱟᱹᱢ ᱴᱤᱵᱷᱤ ᱨᱮ ᱛᱮᱦᱮᱧᱟᱜ ᱢᱤᱫ ᱢᱟᱨᱟᱝ ᱫᱟᱢᱟᱱ ᱫᱷᱚᱨᱚᱢ ᱠᱟᱛᱷᱟ ᱛᱤᱧ ᱥᱮᱴᱮᱨᱮᱱᱟ ᱤᱧ ᱜᱮ ᱥᱚᱨᱮᱱ ᱥᱤᱯᱟᱹᱦᱤ᱾ ᱪᱮᱫᱟᱜ ᱥᱮ ᱠᱚᱢᱮᱱᱴ ᱵᱚᱠᱥ ᱨᱮ ᱠᱚᱢᱮᱱᱴ ᱦᱤᱡᱩᱜ ᱠᱟᱱᱟ, ᱦᱟᱺᱰᱤ ᱫᱚ ᱫᱷᱚᱨᱚᱢ ᱨᱮᱱᱟᱜ ᱠᱟᱱᱟ ᱥᱮ ᱵᱟᱝ? ᱥᱟᱱᱛᱟᱲ ᱠᱚᱣᱟᱜ ᱫᱷᱚᱨᱚᱢ ᱯᱩᱛᱷᱤ ᱡᱚᱢᱥᱤᱢ ᱵᱤᱱᱛᱤ ᱥᱟᱯᱳᱨᱴ ᱫᱟᱭ ᱥᱮ ᱵᱟᱝ ᱦᱟᱺᱰᱤ? ᱟᱸᱡᱚᱢᱟᱵᱚᱱ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱤᱱᱤᱡ ᱜᱩᱨᱩ ᱵᱟᱵᱟ ᱢᱟᱹᱱ ᱥᱚᱢᱟᱭ ᱠᱤᱥᱠᱩ ᱜᱚᱢᱠᱮ ᱪᱮᱫ ᱮ ᱢᱮᱱᱫᱟᱭ᱾ ᱪᱮᱫᱟᱜ ᱦᱟᱺᱰᱤ ᱨᱮᱱᱟᱜ ᱞᱟᱹᱠᱛᱤ ᱦᱩᱭ ᱞᱮᱱᱟ? ᱡᱮ ᱡᱚᱠᱷᱚᱱ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱟᱹᱰᱤ ᱦᱟᱨᱟᱭᱮᱱᱟ ᱠᱤᱱ, ᱟᱹᱰᱤ ᱮᱫᱮᱞ ᱠᱟᱯᱟᱴ ᱡᱷᱟᱢᱟᱛᱮ ᱱᱩᱭ ᱦᱟᱨᱟᱭᱮᱱᱟ, ᱩᱱᱤ ᱥᱟᱨᱡᱚᱢ ᱯᱚᱦᱟᱭ ᱠᱚᱲᱟᱭᱮᱱᱟ᱾ ᱛᱚ ᱱᱩᱠᱤᱱ ᱫᱚ ᱵᱚᱭᱦᱟ ᱥᱟᱹᱜᱟᱹᱭ ᱵᱟᱹᱠᱤᱱ ᱵᱟᱹᱜᱤᱭᱮᱫᱟ᱾ ᱵᱚᱭᱦᱟ ᱥᱟᱹᱜᱟᱹᱭ ᱨᱮ ᱢᱮᱱᱟᱜ ᱠᱤᱱ ᱠᱟᱱᱟ, ᱵᱚᱭᱦᱟ ᱞᱮᱠᱟ ᱜᱮᱠᱤᱱ ᱛᱟᱦᱮᱱ ᱠᱟᱱᱟ᱾ ᱟᱨ ᱱᱩᱠᱤᱱᱟᱜ ᱵᱚᱭᱦᱟ ᱥᱟᱹᱜᱟᱹᱭ ᱨᱮ ᱵᱟᱝ ᱛᱚᱯᱟᱜᱚᱜ ᱠᱟᱱ ᱛᱟᱹᱠᱤᱱᱟ᱾ ᱛᱟᱦᱞᱮ ᱞᱤᱴᱟᱹ ᱥᱮᱨᱢᱟᱯᱩᱨᱤ ᱨᱮ ᱴᱷᱟᱹᱠᱩᱨ ᱴᱷᱮᱱᱮ ᱪᱟᱞᱟᱣ ᱮᱱᱟ, ᱢᱮᱛᱟᱫᱮᱭᱟᱭ, ᱮᱦᱳ ᱜᱚᱸᱥᱟᱭ ᱯᱮ ᱯᱩᱨᱤ ᱨᱮᱱ ᱜᱟᱹᱞᱤᱢ, ᱢᱟ ᱱᱚᱜᱼᱚᱭ ᱟᱢᱟᱜ ᱡᱤᱣᱤ ᱦᱟᱹᱴᱤᱧ ᱢᱚᱧᱪᱚᱯᱩᱨᱤ ᱨᱮ ᱟᱢᱟᱜ ᱵᱟᱹᱫᱽ ᱵᱟᱹᱫᱽ ᱛᱮ ᱦᱟᱸᱥ ᱦᱟᱹᱥᱤᱞ ᱨᱮᱱ ᱦᱚᱯᱚᱱ ᱯᱤᱞᱪᱩ ᱦᱟᱲᱟᱢ ᱯᱤᱞᱪᱩ ᱵᱩᱰᱷᱤᱧ ᱦᱟᱨᱟ ᱟᱠᱟᱫ ᱠᱤᱱ᱾ ᱱᱩᱠᱤᱱ ᱦᱟᱨᱟ ᱟᱠᱟᱱᱟ, ᱟᱹᱰᱤ ᱪᱮᱦᱨᱟ ᱠᱤᱱ ᱦᱟᱨᱟ ᱡᱟᱢᱟᱴ ᱟᱠᱟᱱᱟ, ᱢᱮᱱᱠᱷᱟᱱ ᱱᱩᱠᱤᱱᱟᱜ ᱱᱚᱣᱟ ᱥᱟᱹᱜᱟᱹᱭ, ᱵᱚᱭᱦᱟ ᱥᱟᱹᱜᱟᱹᱭ ᱤᱧ ᱵᱟᱹᱧ ᱫᱷᱩᱲᱤ ᱫᱟᱲᱮᱭᱟᱜ ᱠᱟᱱᱟ᱾ ᱵᱚᱭᱦᱟ ᱥᱟᱹᱜᱟᱹᱭ ᱫᱷᱩᱲᱤ ᱠᱟᱛᱮ ᱱᱩᱠᱤᱱ ᱛᱤᱨᱤ ᱡᱩᱨᱤ ᱨᱮ ᱵᱟᱞᱟᱝ ᱜᱟᱯᱟᱱ ᱞᱮᱠᱤᱱ ᱠᱷᱟᱱ, ᱵᱟᱵᱚᱱ ᱜᱟᱯᱟᱱ ᱞᱮᱠᱤᱱ ᱠᱷᱟᱱ, ᱟᱵᱚ ᱢᱚᱧᱪᱚᱯᱩᱨᱤ ᱨᱮ ᱯᱷᱚᱞᱚᱱᱚᱜᱼᱟ ᱪᱤᱠᱟᱹᱛᱮ, ᱢᱟᱹᱱᱢᱤ ᱠᱚ ᱯᱟᱨᱪᱟᱜᱼᱟ ᱪᱤᱠᱟᱹᱛᱮ? ᱛᱚ ᱛᱟᱦᱞᱮ ᱴᱷᱟᱹᱠᱩᱨᱮ ᱢᱮᱱ ᱠᱮᱫᱟ ᱡᱮ, ᱞᱤᱴᱟᱹ, ᱟᱢ ᱩᱱᱠᱤᱱ ᱴᱷᱮᱱ ᱢᱚᱧᱪᱚᱯᱩᱨᱤ ᱪᱟᱞᱟᱜ ᱢᱮ ᱫᱩ᱾ ᱴᱟᱹᱴᱤ ᱡᱷᱟᱹᱨᱤ ᱫᱷᱟᱨᱮ ᱨᱮ ᱵᱚᱸᱜᱟ ᱠᱩᱲᱤ ᱫᱟᱨᱮ ᱨᱩᱯ ᱨᱮ ᱢᱮᱱᱟᱭᱟ᱾ ᱩᱱᱤ ᱜᱮ ᱨᱟᱹᱱᱩ ᱠᱟᱱᱟᱭ᱾ ᱱᱩᱭ ᱚᱱᱟ ᱟᱹᱠᱤᱱ ᱤᱫᱤ ᱠᱟᱛᱮ ᱩᱱᱠᱤᱱ ᱛᱮ ᱪᱤᱭᱟᱹ ᱦᱚᱪᱚ ᱠᱤᱱ ᱢᱮ, ᱚᱱᱟ ᱨᱟᱱ ᱨᱮᱦᱮᱫ ᱩᱫᱩᱜ ᱟᱹᱠᱤᱱ ᱢᱮ᱾ ᱩᱫᱩᱜ ᱠᱟᱛᱮ ᱟᱢ ᱚᱱᱟ ᱨᱮᱱᱟᱜ ᱩᱠᱩᱨ ᱨᱮ ᱞᱟᱹᱦᱩᱫ ᱠᱟᱛᱮ ᱟᱢ ᱦᱚᱞᱚᱝ ᱨᱮ, ᱟᱫᱣᱟ ᱦᱚᱞᱚᱝ ᱨᱮ, ᱥᱟᱜᱟᱫ ᱥᱟᱹᱣᱲᱤ ᱨᱮ ᱟᱢ ᱚᱱᱟ ᱥᱟᱜᱟᱫ ᱪᱟᱣᱞᱮ ᱨᱮ ᱠᱟᱛᱮ ᱨᱟᱹᱱᱩ ᱫᱚᱦᱚ ᱠᱟᱛᱮ ᱟᱹᱠᱤᱱ ᱦᱟᱺᱰᱤ ᱧᱩ ᱦᱚᱪᱚ ᱠᱤᱱ ᱢᱮ᱾ ᱧᱩ ᱦᱚᱪᱚ ᱠᱟᱛᱮ ᱟᱢ ᱱᱩᱠᱤᱱᱟᱜ ᱫᱤᱥᱟᱹ ᱟᱫ ᱛᱟᱹᱠᱤᱱ ᱢᱮ᱾ ᱱᱩᱠᱤᱱᱟᱜ ᱵᱚᱭᱦᱟ ᱥᱟᱹᱜᱟᱹᱭ ᱨᱮᱱᱟᱜ ᱨᱮ ᱫᱷᱩᱲᱤᱭᱟᱹ ᱠᱟᱛᱮ ᱛᱤᱨᱤ ᱡᱩᱨᱤ ᱜᱟᱯᱟᱱ, ᱤᱱᱠᱟᱹ ᱠᱟᱛᱮ ᱢᱟᱹᱱᱢᱤ ᱠᱚ ᱯᱟᱨᱪᱟᱜ ᱛᱟᱵᱚᱱᱟ᱾ ᱛᱟᱦᱞᱮ ᱠᱷᱟᱱ ᱩᱱᱤ ᱞᱤᱴᱟᱹ ᱚᱱᱟ ᱴᱟᱹᱴᱤ ᱫᱷᱟᱨᱮ ᱤᱫᱤ ᱠᱮᱫ ᱠᱤᱱᱟᱹᱭ, ᱚᱱᱟ ᱨᱟᱹᱱᱩ ᱴᱷᱮᱱ ᱯᱟᱸᱡᱟ ᱠᱮᱫ ᱠᱤᱱᱟᱹ᱾ ᱚᱸᱰᱮ ᱫᱟᱨᱮ, ᱫᱟᱜ ᱨᱮ ᱪᱟᱣᱞᱤᱭᱟᱹ ᱟᱨ ᱥᱚᱝᱠᱷᱚ ᱡᱚᱵᱮ ᱟᱠᱟᱱᱟ᱾ ᱚᱱᱟᱛᱮ, ᱚᱱᱟ ᱧᱩᱛᱩᱢ ᱚᱸᱰᱮ ᱦᱟᱹᱲᱩ ᱞᱟᱦᱟ ᱠᱷᱚᱱ ᱜᱮ ᱥᱤᱨᱡᱚᱱ ᱞᱮᱫ ᱠᱚᱣᱟᱭ ᱴᱷᱟᱹᱠᱩᱨ, ᱦᱟᱹᱲᱩ ᱠᱚ ᱵᱩᱞ ᱟᱠᱟᱱᱟ, ᱚᱱᱟ ᱧᱮᱞ ᱠᱟᱛᱮ ᱵᱟᱲᱟᱭ ᱠᱮᱫᱟᱭ ᱱᱚᱰᱮ ᱡᱚᱵᱮ ᱟᱠᱟᱱᱟ᱾ ᱛᱚ ᱚᱱᱟ ᱨᱟᱱ ᱨᱮᱦᱮᱫ ᱵᱮᱱᱟᱣ ᱠᱟᱛᱮ ᱡᱤᱛᱟᱹ ᱫᱚᱭ, ᱯᱤᱞᱪᱩ ᱦᱟᱲᱟᱢᱮ ᱞᱟ ᱦᱚᱪᱚᱭᱮ ᱠᱟᱱᱟ ᱟᱨ ᱯᱤᱞᱪᱩ ᱵᱩᱰᱷᱤ ᱫᱚ ᱚᱱᱟ ᱠᱷᱟᱞᱟᱜ ᱨᱮ ᱚᱱᱟ ᱫᱚᱦᱚ ᱦᱚᱪᱚᱭᱮ ᱠᱟᱱᱟ᱾ ᱟᱹᱨᱩᱵ ᱠᱟᱛᱮ ᱟᱹᱜᱩ ᱠᱮᱫᱟ ᱠᱚ, ᱚᱱᱟ ᱩᱛᱩ ᱠᱚ ᱵᱮᱱᱟᱣ ᱠᱮᱫᱟ, ᱫᱟᱹᱦᱩᱫ ᱠᱮᱫᱟ ᱠᱚ, ᱟᱨ ᱪᱟᱣᱞᱮ ᱠᱚ ᱫᱟᱹᱦᱩᱫ ᱠᱮᱫᱟ, ᱟᱨ ᱥᱟᱜᱟᱫ ᱪᱟᱣᱞᱮ, ᱚᱱᱟ ᱨᱮᱱᱟᱜ ᱨᱟᱹᱱᱩ ᱫᱚᱦᱚ ᱦᱚᱪᱚ ᱠᱮᱫᱟ᱾ ᱟᱨ ᱨᱟᱹᱱᱩ ᱯᱳᱭᱞᱳ ᱡᱟᱦᱟᱸᱭ ᱵᱮᱱᱟᱣ ᱦᱚᱪᱚ ᱠᱤᱱᱟ, ᱚᱱᱟ ᱥᱤᱥᱤᱨᱡᱚᱱ ᱨᱟᱹᱲ ᱨᱮ ᱯᱳᱭᱞᱳ ᱫᱚ ᱦᱟᱲᱟᱢ ᱟᱨ ᱵᱩᱰᱷᱤ ᱵᱮᱱᱟᱣ ᱠᱮᱫᱟ᱾ ᱢᱤᱫᱴᱟᱝ ᱫᱚ ᱯᱤᱞᱪᱩ ᱦᱟᱲᱟᱢ, ᱯᱤᱞᱪᱩ ᱵᱩᱰᱷᱤ᱾ ᱩᱱᱠᱤᱱ ᱫᱚ ᱤᱛᱟᱹ ᱨᱟᱹᱱᱩ ᱠᱟᱱᱟ᱾ ᱟᱨ ᱚᱱᱟ ᱤᱛᱟᱹ ᱨᱟᱹᱱᱩ ᱟᱨᱚ ᱦᱚᱯᱚᱱ ᱟᱹᱰᱤ ᱩᱛᱟᱹᱨᱮ ᱵᱮᱱᱟᱣ ᱦᱚᱪᱚ ᱠᱮᱫ ᱠᱤᱱᱟ᱾ ᱩᱱᱠᱤᱱ ᱯᱤᱞᱪᱩ ᱦᱟᱲᱟᱢ ᱟᱨ ᱯᱤᱞᱪᱩ ᱵᱩᱰᱷᱤ ᱠᱤᱱ ᱵᱮᱱᱟᱣ᱾ ᱟᱨ ᱛᱟᱦᱚᱞᱮ ᱠᱚ ᱵᱮᱱᱟᱣ ᱠᱮᱫᱟ ᱠᱚ, ᱚᱱᱟ ᱦᱟᱺᱰᱤ ᱧᱩ ᱦᱚᱪᱚ ᱠᱮᱫ ᱠᱤᱱᱟ, ᱵᱚᱸᱜᱟ ᱦᱚᱪᱚ ᱠᱮᱫ ᱠᱤᱱᱟ᱾ ᱮᱱᱦᱤᱞᱳᱜ ᱡᱟᱦᱟᱸᱭ ᱵᱚᱸᱜᱟ ᱦᱚᱪᱚ ᱠᱮᱫ ᱠᱤᱱᱟ, ᱚᱱᱟᱜᱮ ᱟᱵᱚ ᱛᱟᱞᱟᱨᱮ ᱱᱤᱛᱚᱜ ᱚᱱᱟ ᱵᱚᱸᱜᱟ ᱨᱮᱱᱟᱜ ᱤᱭᱟᱹ ᱫᱚ ᱢᱮᱱᱟᱜ ᱜᱮᱭᱟ, ᱚᱱᱠᱟᱱᱟᱜ ᱥᱤᱥᱴᱮᱢ ᱥᱮ ᱚᱱᱠᱟᱱᱟᱜ ᱠᱟᱹᱢᱤ ᱦᱚᱨᱟ ᱟᱵᱚ ᱛᱟᱞᱟᱨᱮ ᱢᱮᱱᱟᱜᱼᱟ᱾ ᱯᱤᱞᱪᱩ ᱦᱟᱲᱟᱢᱮ ᱵᱚᱸᱜᱟᱭᱮᱫᱟ ᱟᱨ ᱞᱤᱴᱟᱹᱭ ᱵᱟᱸᱠᱷᱮᱲ᱾ ᱚᱠᱚᱭ ᱵᱚᱸᱜᱟᱭ ᱠᱟᱱᱟ? ᱯᱳᱭᱞᱳ ᱵᱚᱸᱜᱟᱭ ᱠᱟᱱᱟ ᱢᱟᱨᱟᱝ ᱵᱩᱨᱩ ᱧᱩᱛᱩᱢ ᱛᱮ᱾ ᱚᱸᱰᱮ ᱫᱚ ᱡᱮ ᱫᱮ ᱜᱚᱸᱥᱟᱭ, ᱡᱚᱦᱟᱨ ᱜᱚᱸᱥᱟᱭ ᱵᱟᱭ ᱞᱟᱹᱭᱫᱟ, ᱟᱡ ᱜᱮᱛᱚ ᱢᱟᱨᱟᱝ ᱵᱩᱨᱩ ᱠᱟᱱᱟ᱾ ᱫᱮ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱪᱟᱠᱷᱟ ᱦᱟᱺᱰᱤ ᱧᱩᱛᱩᱢ ᱛᱮ ᱨᱟᱱ ᱫᱟᱜ, ᱠᱩᱥᱟᱹᱞ ᱫᱟᱜ, ᱮᱢᱟᱢ ᱠᱟᱱ, ᱪᱟᱞᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ, ᱪᱮᱞᱟ ᱠᱟᱜ, ᱧᱩ ᱠᱟᱜ, ᱥᱚᱲᱚ ᱠᱟᱜ ᱜᱚᱸᱥᱟᱭ᱾ ᱱᱚᱣᱟ ᱨᱟᱹᱱᱩ ᱥᱤᱵᱤᱞ ᱠᱚ, ᱥᱚᱲᱚᱢ ᱠᱚ, ᱱᱟᱭᱛᱮ ᱱᱟᱯᱟᱭ ᱛᱮ ᱢᱚᱧᱪᱚ ᱨᱮ ᱢᱟᱹᱱᱢᱤᱭᱟᱜ ᱡᱤᱣᱤ ᱡᱟᱹᱛᱤ ᱨᱮ ᱥᱤᱨᱡᱟᱹᱣ ᱠᱚ, ᱵᱤᱨᱡᱟᱹᱣ ᱠᱚ ᱜᱚᱸᱥᱟᱭ᱾ ᱢᱟᱱᱮ ᱵᱷᱚᱠᱛᱤ ᱠᱚ ᱢᱟ ᱜᱚᱸᱥᱟᱭ, ᱱᱟᱭ ᱵᱟᱲᱮ ᱱᱟᱯᱟᱭ ᱵᱟᱲᱮ᱾ ᱟᱫᱚ ᱯᱤᱞᱪᱩ ᱦᱟᱲᱟᱢᱮ ᱠᱩᱞᱤᱭᱮ ᱠᱟᱱᱟ ᱡᱮ, ᱦᱮᱸ ᱛᱚ ᱵᱩᱰᱷᱟᱹ ᱵᱟᱵᱟ, ᱢᱟᱨᱟᱝ ᱵᱩᱨᱩ ᱫᱚ ᱚᱠᱚᱭ ᱠᱟᱱᱟᱭ? ᱩᱱᱤ ᱫᱚᱞᱟᱝ ᱵᱚᱸᱜᱟᱭ ᱠᱟᱱ ᱫᱚ᱾ ᱟᱫᱚ ᱞᱟᱹᱭᱫᱟ, ᱢᱟᱥᱮ ᱟᱵᱚ ᱛᱟᱞᱟ ᱨᱮᱫᱚ ᱢᱮᱱᱟᱭᱟ, ᱟᱵᱚ ᱠᱚ ᱵᱚᱸᱜᱟ ᱠᱟᱱᱟ ᱵᱚᱱ, ᱢᱟᱥᱮ᱾ ᱩᱱᱤ ᱞᱟᱹᱭ ᱫᱟ, ᱯᱚᱨᱮᱧ ᱞᱟᱹᱭᱟᱢᱟ ᱵᱚᱸᱜᱟᱭ᱾ ᱛᱟᱦᱞᱮ ᱫᱚᱥᱟᱨ ᱨᱮᱱᱟᱜ ᱡᱟᱦᱟᱸ ᱦᱟᱺᱰᱤ ᱚᱱᱟ ᱯᱷᱩᱲᱩᱜ ᱨᱮ ᱵᱚᱸᱜᱟ ᱦᱚᱪᱚᱭᱮ ᱠᱟᱱᱟᱭ, ᱪᱚᱰᱚᱨ ᱦᱚᱪᱚᱭᱮ ᱠᱟᱱᱟᱭ, ᱚᱸᱰᱮ ᱫᱚ ᱢᱟ ᱵᱚᱸᱜᱟᱭ ᱢᱮ, ᱫᱮ ᱜᱚᱸᱥᱟᱭ ᱯᱤᱞᱪᱩ ᱦᱟᱲᱟᱢ, ᱱᱚᱜᱼᱚᱭ ᱛᱮᱦᱮᱧ ᱪᱟᱠᱷᱟ ᱦᱟᱺᱰᱤ ᱧᱩᱛᱩᱢ ᱛᱮ ᱨᱟᱱ ᱫᱟᱜ ᱠᱩᱥᱟᱹᱞ ᱫᱟᱜ ᱮᱢᱟᱢ ᱠᱟᱱ, ᱪᱟᱞᱟᱢ ᱠᱟᱱ, ᱠᱩᱥᱤ ᱛᱮ ᱠᱩᱥᱟᱹᱞ ᱛᱮ ᱟᱛᱟᱝ ᱠᱟᱜ, ᱪᱮᱞᱟ ᱠᱟᱜ ᱜᱚᱸᱥᱟᱭ᱾ ᱱᱚᱣᱟ ᱦᱟᱺᱰᱤ ᱥᱤᱵᱤᱞ ᱠᱚ, ᱥᱚᱲᱚᱢ ᱠᱚ, ᱱᱚᱣᱟ ᱧᱩ ᱛᱮ ᱱᱩᱠᱤᱱ ᱵᱟᱲᱮ ᱵᱷᱤᱸᱫᱟᱹᱲ ᱠᱚ, ᱛᱤᱨᱤ ᱡᱩᱨᱤ ᱨᱮ ᱜᱟᱯᱟᱱ ᱠᱚ ᱢᱟᱹᱠᱤᱱ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱛᱟᱦᱞᱮ ᱜᱚᱸᱥᱟᱭ ᱫᱚ ᱚᱠᱚᱭ ᱠᱟᱱᱟᱭ? ᱜᱚᱸᱥᱟᱭ ᱫᱚ ᱴᱷᱟᱹᱠᱩᱨ ᱠᱟᱱᱟ, ᱦᱟᱸᱰᱮ ᱥᱚᱛ ᱠᱟᱱᱟ᱾ ᱴᱷᱟᱹᱠᱨᱟᱹᱱ ᱫᱚ ᱜᱚᱸᱥᱟᱭ ᱢᱮᱱᱛᱮ ᱦᱚᱦᱚᱣᱟᱭᱟ, ᱟᱨ ᱛᱟᱦᱞᱮ ᱜᱚᱸᱥᱟᱭ ᱠᱟᱱᱟ᱾ ᱛᱟᱦᱞᱮ ᱚᱱᱟ ᱞᱟᱹᱭᱫᱟᱭ, ᱚᱠᱟ ᱞᱮᱠᱟᱢ ᱵᱟᱠᱷᱮᱲ ᱠᱤᱧ ᱠᱟᱱᱟ? ᱵᱩᱰᱷᱟᱹ ᱵᱟᱵᱟ, ᱱᱚᱣᱟ ᱫᱚ ᱤᱧ ᱵᱚᱸᱜᱟᱭᱮᱫᱟ, ᱟᱵᱟᱨ ᱤᱧ ᱴᱷᱮᱱ ᱧᱩᱛᱩᱢ ᱠᱚ ᱵᱟᱠᱷᱮᱲ ᱮᱫᱟ᱾ ᱵᱚᱞᱮ, ᱮᱭᱟ, ᱛᱮᱦᱮᱧ ᱫᱚ ᱚᱱᱠᱟ ᱠᱚ ᱵᱟᱠᱷᱮᱲᱟ᱾ ᱠᱟᱨᱚᱱ ᱟᱵᱚ ᱛᱮᱦᱮᱧ ᱡᱟᱦᱟᱸ ᱵᱚᱱ ᱵᱚᱸᱜᱟ, ᱡᱚᱠᱷᱚᱱ ᱵᱚᱸᱜᱟᱭᱟ, ᱛᱟᱭᱚᱢ ᱫᱟᱨᱟᱢ ᱵᱚᱸᱜᱟ ᱟᱵᱚᱨᱮᱱ ᱦᱚᱯᱚᱱ ᱠᱚ ᱛᱚᱵᱮ ᱛᱚ ᱚᱱᱠᱟ ᱠᱚ ᱮᱢᱟ ᱵᱚᱱᱟ᱾ ᱢᱟ ᱟᱢ ᱫᱚ ᱵᱚᱸᱜᱟᱭ ᱢᱮ᱾ ᱟᱵᱚ ᱯᱤᱞᱪᱩ ᱵᱩᱰᱷᱤ ᱧᱩᱛᱩᱢ ᱛᱮ ᱚᱱᱠᱟ ᱜᱮ ᱟᱨᱦᱚᱸ᱾ ᱛᱟᱦᱞᱮ ᱚᱱᱟ ᱮᱱᱦᱤᱞᱳᱜ ᱡᱟᱦᱟᱸᱭ ᱪᱚᱰᱚᱨ ᱥᱟᱨᱮᱡ ᱵᱚᱸᱜᱟ ᱠᱚᱫᱚ, ᱵᱚᱸᱜᱟ ᱥᱟᱨᱮᱡ ᱦᱟᱺᱰᱤ ᱟᱡ ᱟᱯᱟᱱ ᱦᱤᱸᱥ ᱮ ᱧᱩ ᱠᱮᱫᱟᱭ, ᱯᱩᱨᱟᱹᱯᱩᱨᱤ ᱫᱚ ᱵᱟᱭ ᱧᱩ ᱠᱟᱫᱟ, ᱟᱯᱟᱱ ᱦᱤᱸᱥ ᱮ ᱧᱩ ᱠᱮᱫᱟ᱾ ᱟᱨ ᱩᱱᱠᱤᱱ ᱫᱚ ᱰᱷᱮᱨ ᱧᱚᱜ ᱮ ᱧᱩ ᱦᱚᱪᱚ ᱠᱮᱫ ᱠᱤᱱᱟ᱾ ᱛᱟᱦᱞᱮ ᱯᱷᱩᱲᱩᱜ ᱛᱮ ᱧᱩ ᱵᱩᱞ ᱦᱚᱪᱚ ᱠᱮᱫ ᱠᱤᱱᱟᱹ, ᱵᱩᱞ ᱮᱱᱟ ᱠᱤᱱ, ᱟᱨ ᱵᱩᱞᱮᱱ ᱠᱷᱟᱱ ᱠᱤᱱ, ᱟᱹᱠᱤᱱ ᱚᱨ ᱥᱩᱨ ᱦᱚᱴᱚ ᱠᱟᱫ ᱠᱤᱱ ᱛᱮ ᱟᱡ ᱫᱚ ᱥᱮᱨᱢᱟ ᱯᱩᱨᱤ ᱢᱚᱬᱮ ᱪᱩᱯᱩᱫ ᱛᱮ ᱨᱟᱠᱟᱵ ᱮᱱᱟ᱾ ᱱᱩᱠᱤᱱ ᱮᱱᱦᱤᱞᱳᱜ ᱵᱩᱞ ᱠᱟᱛᱮ ᱵᱚᱭᱦᱟ ᱥᱟᱹᱜᱟᱹᱭ ᱫᱩᱲᱩᱵ ᱠᱟᱛᱮ, ᱡᱩᱣᱟᱹᱱ ᱡᱩᱣᱟᱹᱱ ᱨᱮ ᱯᱟᱭᱨᱟ ᱠᱟᱛᱮ ᱟᱹᱠᱤᱱ ᱛᱤᱨᱤ ᱡᱩᱨᱤ ᱨᱮᱠᱤᱱ ᱜᱟᱯᱟᱱ ᱮᱱᱟ᱾ ᱜᱟᱯᱟᱱ ᱮᱱ ᱠᱷᱟᱱ ᱟᱫᱚ ᱩᱱᱠᱤᱱ ᱞᱟᱡᱟᱜ ᱠᱟᱱᱟ ᱠᱤᱱ, ᱪᱮᱴᱷᱟᱭᱮᱱᱟ ᱠᱤᱱ, ᱡᱚᱠᱷᱚᱱ ᱞᱟᱡᱟᱜ ᱠᱟᱱᱟ ᱠᱤᱱ, ᱩᱠᱩ ᱠᱟᱱᱟ ᱠᱤᱱ᱾ ᱥᱚᱥᱟᱱ ᱞᱤᱴᱟᱹ ᱦᱮᱡ ᱠᱟᱛᱮ ᱢᱮᱱ ᱠᱮᱫᱟᱭ ᱡᱮ, ᱚᱠᱟᱭᱮᱱᱟ ᱵᱤᱱ ᱭᱟ, ᱜᱚᱲᱚᱢ ᱠᱚᱲᱟ ᱠᱤᱱ? ᱟᱨ ᱱᱩᱠᱤᱱ ᱚᱠᱟᱭᱮᱱᱟ ᱵᱤᱱ? ᱩᱱᱤ ᱟᱫᱚ ᱵᱩᱫᱷᱤ ᱩᱰᱩᱠ ᱮᱱᱟ, ᱞᱟᱹᱭᱫᱟ, ᱦᱚᱞᱟ ᱟᱢ ᱦᱟᱺᱰᱤᱢ ᱧᱩ ᱦᱚᱪᱚ ᱠᱮᱫ ᱞᱤᱧᱟ, ᱟᱨ ᱟᱹᱞᱤᱧ ᱪᱮᱫ ᱠᱚ ᱵᱟᱹᱲᱤᱡ ᱞᱤᱧ ᱞᱟᱹᱭ ᱠᱟᱫᱟ, ᱟᱨ ᱚᱱᱟᱛᱮ ᱟᱹᱞᱤᱧ ᱫᱚ ᱵᱟᱹᱞᱤᱧ ᱧᱟᱯᱟᱢ ᱠᱟᱱᱟ, ᱞᱟᱡᱟᱣ ᱯᱟᱲᱟᱞᱤᱧ ᱠᱟᱹᱢᱤ ᱠᱮᱫᱟ᱾ ᱛᱟᱦᱞᱮ ᱞᱤᱴᱟᱹᱭ ᱞᱟᱹᱭ ᱠᱮᱫᱟ, ᱵᱟᱝ, ᱱᱚᱣᱟ ᱫᱚ ᱵᱟᱝ ᱵᱟᱹᱲᱤᱡ ᱟᱠᱟᱱᱟ᱾ ᱟᱫᱚ ᱜᱚᱲᱚᱢᱤᱧ ᱦᱚᱦᱚᱣᱟᱭ ᱢᱮ ᱫᱚ, ᱵᱷᱟᱹᱜᱤ ᱠᱟᱱ ᱜᱮ, ᱮᱭᱟ, ᱛᱮᱦᱮᱧ ᱠᱷᱚᱱᱟᱜ ᱫᱚ ᱟᱵᱮᱱ ᱜᱮ ᱛᱤᱨᱤ ᱡᱩᱨᱤ᱾ ᱫᱮᱱ ᱟᱨᱦᱚᱸ ᱩᱰᱩᱠ ᱵᱮᱱ, ᱫᱮᱱ ᱟᱨᱦᱚᱸ ᱵᱚᱱ ᱧᱩᱭᱟ᱾ ᱫᱮᱱ ᱛᱮᱦᱮᱧ ᱫᱚ ᱫᱮᱵᱟᱞᱳᱠ ᱠᱚ ᱵᱟᱯᱞᱟᱜ ᱠᱟᱱᱟ, ᱟᱵᱚ ᱵᱚᱱ ᱵᱟᱯᱞᱟᱜᱼᱟ᱾ ᱛᱟᱦᱞᱮ ᱩᱱᱤ ᱞᱤᱴᱟᱹ ᱩᱱᱠᱤᱱᱮ ᱵᱟᱯᱞᱟ ᱠᱮᱫ ᱠᱤᱱᱟ᱾ ᱵᱩᱰᱷᱤ ᱥᱟᱨᱡᱚᱢ ᱥᱟᱠᱟᱢ ᱮ ᱛᱩᱧ ᱠᱮᱫᱮᱭᱟ, ᱯᱚᱥᱪᱤᱢ ᱥᱮᱫ ᱥᱟᱢᱟᱝ ᱦᱚᱪᱚ ᱠᱮᱫᱮᱭᱟ, ᱦᱟᱲᱟᱢ ᱥᱟᱨᱡᱚᱢ ᱥᱟᱠᱟᱢ ᱮ ᱛᱩᱧ ᱠᱮᱫᱮᱭᱟ, ᱯᱩᱵ ᱥᱮᱫ ᱮ ᱥᱟᱢᱟᱝ ᱦᱚᱪᱚ ᱠᱮᱫᱮᱭᱟ᱾ ᱟᱨ ᱚᱱᱟ ᱟᱡ ᱜᱮ ᱫᱷᱩᱲᱤ, ᱟᱨᱟᱜ ᱫᱷᱩᱲᱤ ᱪᱟᱞ ᱟᱫᱮᱭᱟ, ᱟᱨ ᱚᱱᱟ ᱤᱛᱤᱡ ᱠᱮᱫᱮᱭᱟ, ᱟᱡ ᱜᱮ ᱫᱷᱩᱲᱤ ᱵᱮᱨᱮᱞ ᱠᱮᱫᱮᱭᱟ᱾ ᱢᱟ ᱱᱚᱣᱟ ᱤᱛᱤᱡ ᱫᱚ ᱵᱟᱯᱞᱟ ᱦᱩᱭᱱᱟ᱾ ᱛᱟᱦᱞᱮ ᱟᱫᱚ ᱫᱤᱱ ᱦᱟᱺᱰᱤ ᱠᱤᱱ ᱧᱩ ᱠᱮᱫᱟ, ᱱᱩᱠᱤᱱ ᱛᱤᱨᱤ ᱡᱩᱨᱤ ᱜᱟᱯᱟᱱ ᱠᱟᱛᱮ, ᱢᱟᱱᱮ ᱵᱚᱭᱦᱟ ᱥᱟᱹᱜᱟᱹᱭᱟᱜ ᱫᱩᱱᱤᱭᱟᱹ ᱞᱟᱹᱜᱤᱫ ᱜᱮ, ᱯᱷᱟᱣᱩᱞ ᱞᱟᱹᱜᱤᱫ ᱜᱮ ᱮᱱᱦᱤᱞᱳᱜ ᱞᱤᱴᱟᱹ ᱢᱟᱹᱱᱢᱤ ᱛᱟᱞᱟ ᱨᱮ ᱦᱟᱺᱰᱤ ᱪᱚᱞ ᱞᱮᱫᱟ᱾ ᱛᱟᱦᱞᱮ ᱚᱱᱮ ᱚᱱᱟ ᱦᱟᱺᱰᱤ ᱮᱱᱦᱤᱞᱳᱜ ᱞᱤᱴᱟᱹᱭ ᱪᱚᱞ ᱞᱮᱫ ᱠᱷᱟᱹᱛᱤᱨ ᱛᱮ ᱟᱵᱚ ᱛᱤᱱ ᱛᱤᱱ ᱥᱚᱢᱚᱭ ᱜᱮ ᱟᱵᱚᱨᱮᱱ ᱦᱟᱯᱲᱟᱢ ᱠᱚᱠᱚ ᱧᱩᱢᱩᱜ ᱛᱟᱵᱚᱱᱟ, ᱤᱱᱟᱹ ᱤᱱᱟᱹ ᱥᱚᱢᱚᱭ ᱨᱮ ᱡᱟᱱᱟᱢ, ᱵᱟᱯᱞᱟ, ᱜᱚᱡ ᱜᱩᱨ ᱨᱮ ᱯᱮ ᱫᱷᱟᱣ ᱦᱟᱯᱲᱟᱢ ᱠᱚᱠᱚ ᱧᱩᱢᱩᱜ ᱛᱟᱵᱚᱱᱟ᱾ ᱤᱱᱟᱹ ᱯᱮ ᱫᱷᱟᱣ ᱢᱟᱨᱟᱝ ᱵᱩᱨᱩ ᱵᱚᱱ ᱮᱢᱟᱭᱟ ᱯᱳᱭᱞᱳ᱾ ᱞᱤᱴᱟᱹ ᱧᱩᱛᱩᱢ ᱨᱮᱫᱚ ᱟᱵᱚ ᱦᱟᱺᱰᱤ ᱵᱟᱹᱱᱩᱜᱼᱟ, ᱢᱟᱨᱟᱝ ᱵᱩᱨᱩ ᱧᱩᱛᱩᱢ ᱛᱮ ᱦᱟᱺᱰᱤ ᱢᱮᱱᱟᱜᱼᱟ᱾ ᱞᱤᱴᱟᱹ ᱧᱩᱛᱩᱢ ᱫᱚ ᱟᱵᱚ ᱵᱚᱸᱜᱟ ᱵᱩᱨᱩ ᱵᱟᱹᱱᱩᱜᱼᱟ, ᱱᱮᱢᱟᱪᱟᱨ ᱢᱮᱱᱟᱜᱼᱟ᱾ ᱡᱚᱢᱥᱤᱢ ᱵᱤᱱᱛᱤ ᱨᱮᱜᱮ ᱞᱤᱴᱟᱹ ᱫᱚᱵᱚᱱ ᱧᱟᱢᱮᱭᱟ, ᱵᱚᱸᱜᱟ ᱵᱩᱨᱩ ᱨᱮᱫᱚ ᱢᱟᱨᱟᱝ ᱵᱩᱨᱩ ᱜᱮ ᱡᱟᱦᱟᱸ᱾ ᱛᱟᱦᱞᱮ ᱩᱱᱤ ᱚᱱᱠᱟ ᱮᱱᱦᱤᱞᱳᱜ ᱪᱚᱞ ᱞᱮᱫᱟ᱾ ᱚᱱᱟᱛᱮ ᱟᱵᱚ ᱱᱤᱛᱚᱜ ᱠᱟᱹᱢᱤ ᱦᱚᱨᱟ ᱨᱮ ᱫᱤᱱ ᱛᱤᱱ ᱨᱮᱜᱮ ᱦᱟᱯᱲᱟᱢ ᱠᱚᱠᱚ ᱧᱩᱢᱩᱜᱼᱟ, ᱜᱚᱡ ᱵᱚᱸᱜᱟ, ᱢᱟᱱᱮ ᱡᱤᱣᱮᱫ ᱵᱚᱸᱜᱟ ᱞᱮᱠᱟᱱ ᱡᱟᱦᱟᱸ ᱵᱚᱸᱜᱟ ᱠᱚ ᱜᱚᱡ ᱜᱩᱨ ᱠᱟᱛᱮ ᱜᱮ ᱪᱚᱞ ᱨᱮ ᱡᱟᱦᱟᱸ ᱠᱚ ᱟᱹᱪᱩᱨᱮᱫ ᱵᱚᱱ, ᱩᱱᱠᱩ ᱚᱱᱟ ᱚᱱᱠᱟ ᱜᱮ ᱟᱵᱚ ᱢᱟᱨᱟᱝ ᱵᱩᱨᱩ ᱫᱚ ᱢᱟᱱᱮ ᱛᱚᱞ ᱟᱹᱜᱩ ᱠᱚᱣᱟ᱾ ᱛᱟᱦᱞᱮ ᱡᱚᱠᱷᱚᱱ ᱢᱟᱹᱱᱢᱤ ᱦᱤᱥᱟᱹᱵ ᱛᱮ ᱟᱬᱜᱚ ᱠᱮᱫ ᱠᱚᱣᱟᱭ, ᱞᱤᱴᱟᱹᱭ ᱢᱮᱱ ᱠᱮᱫᱟ, ᱡᱚᱠᱷᱚᱱ 12 ᱯᱟᱹᱨᱥᱤ ᱦᱟᱹᱴᱤᱧ ᱠᱮᱫ ᱠᱚᱣᱟ, ᱢᱮᱱ ᱠᱮᱫ ᱠᱚᱣᱟ, ᱵᱚᱭᱦᱟ ᱵᱚᱭᱦᱟ, ᱟᱫᱚ ᱤᱧ ᱫᱚ ᱵᱟᱯᱞᱟ ᱨᱮᱱᱟᱜ ᱞᱟᱹᱠᱛᱤ ᱦᱩᱭ ᱞᱮᱱᱟ, ᱫᱮᱣ ᱵᱷᱟᱵᱽ ᱨᱮ ᱤᱧ ᱥᱚᱸᱜᱮ ᱛᱮ ᱛᱟᱦᱮᱸ ᱠᱟᱱ ᱢᱟᱹᱱᱢᱤ ᱵᱟᱠᱚ ᱛᱟᱦᱮᱸ ᱠᱟᱱᱟ᱾ ᱱᱤᱛᱚᱜ ᱫᱚ ᱢᱟᱹᱱᱢᱤ ᱠᱚ ᱥᱟᱸᱜᱮ ᱠᱟᱱᱟ, ᱟᱫᱚ ᱵᱚᱭᱦᱟ ᱵᱟᱯᱞᱟ ᱨᱮᱱᱟᱜ ᱞᱟᱹᱠᱛᱤ ᱵᱟᱹᱱᱩᱜᱼᱟ᱾ ᱱᱚᱜᱼᱚᱭ ᱛᱮᱦᱮᱧ ᱟᱯᱮᱭᱟᱜ ᱯᱟᱹᱨᱤᱥ ᱤᱧ ᱦᱟᱹᱴᱤᱧ ᱠᱮᱫᱟ, ᱢᱤᱫ ᱯᱟᱹᱨᱤᱥ ᱛᱮ ᱟᱞᱚ ᱯᱮ ᱵᱟᱯᱞᱟ᱾ ᱛᱟᱨᱯᱚᱨᱮ ᱟᱨᱚ ᱱᱚᱣᱟ ᱢᱮᱛᱟᱜ ᱠᱚᱣᱟᱭ ᱡᱮ ᱦᱟᱺᱰᱤ ᱥᱮ ᱱᱚᱣᱟ ᱫᱚ ᱟᱯᱮ ᱫᱚ ᱵᱚᱸᱜᱟᱭ ᱞᱟᱹᱜᱤᱫ ᱜᱮ, ᱪᱚᱰᱚᱨᱚᱜ ᱞᱟᱹᱜᱤᱫ ᱜᱮ ᱦᱟᱺᱰᱤ ᱫᱚ ᱪᱚᱞ ᱯᱮ, ᱢᱟᱹᱱᱢᱤ ᱧᱩᱭ ᱞᱟᱹᱜᱤᱫ ᱫᱚ ᱵᱟᱝᱟ᱾ ᱩᱱ ᱫᱚ ᱧᱩ ᱨᱮᱱᱟᱜ ᱞᱟᱹᱠᱛᱤ ᱦᱩᱭ ᱞᱮᱱᱟ, ᱱᱤᱛᱚᱜ ᱫᱚ ᱧᱩ ᱨᱮᱱᱟᱜ ᱞᱟᱹᱠᱛᱤ ᱵᱟᱹᱱᱩᱜᱼᱟ᱾ ᱛᱟᱦᱞᱮ ᱟᱵᱚ ᱚᱱᱟ ᱚᱱᱠᱟᱛᱮ ᱦᱟᱺᱰᱤ ᱨᱮᱱᱟᱜ ᱥᱤᱨᱡᱚᱱ ᱠᱟᱛᱮ ᱦᱟᱯᱲᱟᱢ ᱠᱚ ᱛᱤᱨᱮ ᱠᱚ ᱧᱩᱭᱟ, ᱩᱱᱠᱩ ᱮᱢᱟ ᱠᱚᱣᱟ ᱵᱚᱱ᱾ ᱦᱟᱺᱰᱤ ᱨᱮᱱᱟᱜ ᱟᱨ ᱢᱤᱫᱴᱟᱝ ᱟᱵᱚᱣᱟᱜ ᱫᱚ ᱥᱟᱹᱨᱤ ᱫᱷᱚᱨᱚᱢ ᱨᱮᱱᱟᱜ ᱦᱤᱸᱥ, ᱫᱷᱚᱨᱚᱢ ᱢᱟᱱᱮ ᱫᱷᱚᱨᱚᱢ ᱥᱟᱶ ᱟᱵᱚ ᱦᱟᱺᱰᱤ ᱨᱮᱱᱟᱜ ᱡᱚᱯᱲᱟᱣ ᱱᱚᱣᱟ ᱠᱟᱱᱟ, ᱚᱱᱟ ᱩᱱᱠᱤᱱ ᱡᱟᱦᱟᱸ ᱠᱤᱱ ᱟᱯᱟᱛ ᱫᱷᱚᱨᱚᱢ ᱠᱤᱱ ᱯᱟᱞᱟᱣ ᱞᱮᱫᱟ, ᱢᱟᱱᱮ ᱥᱤᱵ ᱯᱩᱨᱩᱥ ᱦᱩᱭᱩᱜ ᱨᱮᱱᱟᱜ ᱫᱷᱚᱨᱚᱢ ᱠᱤᱱ ᱯᱟᱞᱟᱣ ᱞᱮᱫᱟ ᱮᱱ ᱦᱤᱞᱳᱜ᱾ ᱱᱚᱣᱟ ᱦᱟᱺᱰᱤ ᱛᱮ ᱱᱚᱣᱟ ᱨᱮᱱᱟᱜ ᱠᱟᱹᱢᱤ ᱞᱟᱹᱠᱛᱤ ᱦᱩᱭ ᱞᱮᱱᱟ᱾ ᱱᱤᱛᱚᱜ ᱡᱚᱠᱷᱚᱱ ᱢᱟᱹᱱᱢᱤ ᱟᱵᱚ ᱵᱚᱱ ᱥᱟᱸᱜᱮ ᱤᱫᱤᱭᱮᱱᱟ, ᱚᱱᱟ ᱠᱟᱹᱢᱤ ᱦᱚᱨᱟ ᱚᱱᱟ ᱦᱟᱺᱰᱤ ᱫᱚ ᱟᱵᱚ ᱛᱟᱞᱟᱨᱮ ᱛᱟᱦᱮᱸᱭᱮᱱ ᱜᱮᱭᱟ᱾ ᱫᱷᱚᱨᱚᱢ ᱥᱟᱶ ᱫᱚ ᱥᱩᱯᱨᱩᱫ ᱫᱚᱦᱚᱭᱮᱱᱟ ᱱᱚᱜᱼᱚ ᱱᱚᱝᱠᱟ ᱞᱮᱠᱟ ᱛᱮᱜᱮ ᱞᱤᱴᱟᱹᱭ ᱢᱮᱱ ᱠᱮᱫᱟ ᱡᱮ ᱦᱟᱺᱰᱤ ᱞᱮᱠᱟ ᱟᱯᱮ ᱫᱚ ᱯᱚᱵᱤᱛᱨᱚ ᱜᱮ ᱛᱟᱦᱮᱱ ᱯᱮ, ᱢᱟᱱᱮ ᱱᱚᱝᱠᱟ ᱥᱚᱛ ᱥᱩᱪᱤ ᱨᱮ ᱛᱟᱦᱮᱱ ᱯᱮ᱾ ᱪᱮᱫ ᱞᱮᱠᱟ ᱦᱟᱺᱰᱤ ᱞᱮᱠᱟ? ᱢᱤᱫᱴᱟᱝ ᱦᱟᱺᱰᱤ ᱫᱚ ᱢᱤᱫᱴᱟᱝ ᱴᱩᱠᱩᱡ ᱨᱮᱜᱮ ᱫᱚᱦᱚᱜᱼᱟ᱾ ᱡᱟᱦᱟᱸ ᱴᱩᱠᱩᱡ ᱨᱮ ᱦᱮᱸᱫᱮ ᱫᱟᱜᱽ ᱢᱮᱱᱟᱜᱼᱟ, ᱚᱱᱟ ᱴᱩᱠᱩᱡ ᱨᱮ ᱟᱵᱚ ᱦᱟᱺᱰᱤ ᱵᱟᱝ ᱫᱚᱦᱚᱜᱼᱟ᱾ ᱟᱨ ᱢᱤᱫᱴᱟᱝ ᱦᱚᱲᱟᱜ ᱱᱟᱣᱟ ᱴᱩᱠᱩᱡ ᱨᱮ ᱢᱤᱫ ᱫᱷᱟᱣ ᱜᱮ ᱦᱟᱺᱰᱤ ᱫᱚᱦᱚᱜᱼᱟ, ᱵᱟᱨ ᱫᱷᱟᱣ ᱦᱟᱺᱰᱤ ᱵᱟᱝ ᱫᱚᱦᱚᱜᱼᱟ᱾ ᱦᱟᱺᱰᱤ ᱴᱩᱠᱩᱡ ᱨᱮ ᱡᱟᱦᱟᱸ ᱦᱟᱺᱰᱤ ᱫᱚᱦᱚᱜ ᱫᱚ, ᱚᱱᱟ ᱥᱚᱛ ᱥᱩᱪᱤ ᱨᱮᱱᱟᱜ ᱚᱱᱠᱟ ᱢᱤᱫ ᱯᱷᱚᱴᱟ ᱥᱟᱹᱜᱩᱱ ᱴᱩᱠᱩᱡ ᱨᱮ ᱫᱚᱦᱚᱜ ᱫᱚ, ᱱᱚᱣᱟ ᱦᱟᱺᱰᱤ ᱨᱮ ᱡᱟᱦᱟᱸ ᱪᱟᱣᱞᱮ ᱫᱚᱦᱚᱭᱮᱱᱟ, ᱩᱱ ᱫᱚ ᱱᱮᱢᱟᱪᱟᱨ ᱠᱟᱛᱮ ᱫᱚᱦᱚ ᱦᱩᱭᱩᱜᱼᱟ᱾ ᱚᱱᱟ ᱫᱚ ᱩᱱᱤ ᱱᱩᱭ ᱥᱚᱸᱜᱮ ᱵᱟᱠᱚ ᱨᱚᱲᱟ, ᱩᱯᱟᱹᱥ ᱛᱤᱨᱟᱹᱥ ᱠᱟᱛᱮ ᱫᱚᱦᱚᱭᱟ᱾ ᱟᱨ ᱫᱚᱦᱚ ᱚᱵᱚᱥᱛᱷᱟ ᱨᱮ ᱚᱱᱟ ᱮᱢᱚᱱ ᱢᱤᱫᱴᱟᱝ ᱡᱟᱭᱜᱟ ᱨᱮ ᱫᱚᱦᱚ, ᱦᱟᱹᱱᱤ ᱱᱟᱹᱭ ᱵᱟᱠᱚ ᱡᱚᱴᱮᱫᱟ, ᱛᱚᱵᱮᱱᱟ ᱚᱱᱟ ᱦᱟᱺᱰᱤ ᱥᱤᱵᱤᱞᱟ, ᱵᱟᱠᱷᱟᱱ ᱦᱟᱺᱰᱤ ᱡᱚᱡᱚᱜᱼᱟ, ᱵᱟᱹᱲᱤᱡᱚᱜᱼᱟ᱾ ᱱᱚᱜᱼᱚᱭ ᱡᱮ ᱦᱟᱺᱰᱤ ᱡᱟᱦᱟᱸ ᱫᱚᱦᱚᱜ ᱠᱟᱱ ᱫᱚ, ᱱᱚᱣᱟ ᱟᱵᱚ ᱵᱚᱸᱜᱟ ᱴᱷᱮᱱ, ᱢᱟᱨᱟᱝ ᱵᱩᱨᱩ ᱴᱷᱮᱱ ᱥᱩᱯᱨᱩᱫᱚᱜ ᱠᱟᱱᱟ, ᱦᱟᱯᱲᱟᱢ ᱠᱚ ᱴᱷᱮᱱ ᱥᱩᱯᱨᱩᱫᱚᱜ ᱠᱟᱱᱟ᱾ ᱦᱟᱯᱲᱟᱢ ᱠᱚᱴᱷᱮᱱ ᱱᱚᱣᱟ ᱦᱟᱺᱰᱤ ᱡᱮ ᱴᱷᱟᱹᱠᱩᱨ ᱴᱷᱮᱱ ᱥᱩᱯᱨᱩᱫᱚᱜ ᱠᱟᱱᱟ, ᱟᱵᱚ ᱥᱮᱫ ᱛᱮ ᱞᱤᱴᱟᱹ ᱴᱷᱮᱱ ᱥᱩᱯᱨᱩᱫᱚᱜ ᱠᱟᱱᱟ᱾ ᱱᱚᱣᱟ ᱞᱤᱴᱟᱹ ᱴᱷᱮᱱ ᱥᱩᱯᱨᱩᱫ ᱱᱚᱣᱟ ᱠᱟᱹᱢᱤ ᱦᱚᱨᱟ ᱦᱟᱺᱰᱤ ᱦᱩᱭᱩᱜ ᱠᱟᱱᱟ, ᱚᱱᱟ ᱡᱟᱦᱟᱸ ᱪᱟᱣᱞᱮ ᱫᱚᱦᱚ ᱟᱠᱟᱱ ᱫᱚ, ᱱᱚᱣᱟ ᱨᱮᱱᱟᱜ ᱜᱮ ᱡᱟᱥ ᱠᱟᱱᱟ᱾ ᱢᱤᱫᱴᱟᱝ ᱴᱩᱠᱩᱡ ᱨᱮ ᱡᱩᱫᱤ 2 ᱥᱮᱨ ᱥᱮ 3 ᱥᱮᱨ ᱪᱟᱣᱞᱮ ᱨᱮᱱᱟᱜ ᱦᱟᱺᱰᱤ ᱫᱚᱦᱚ ᱟᱠᱟᱱᱟ, ᱱᱚᱣᱟ, ᱚᱱᱟ ᱦᱟᱺᱰᱤ ᱨᱮᱱᱟᱜ ᱛᱤᱱᱟᱹᱜ ᱫᱟᱠᱟ ᱨᱮᱱᱟᱜ ᱡᱟᱦᱟᱸ ᱜᱩᱱ ᱟᱨᱠᱤ, ᱚᱱᱟ ᱦᱟᱺᱰᱤ ᱨᱮ ᱥᱤᱯᱤ ᱠᱟᱛᱮ ᱫᱚᱦᱚ ᱠᱟᱛᱮ ᱫᱚᱦᱚᱜ ᱠᱟᱱᱟ᱾ ᱚᱱᱟ ᱨᱮᱱᱟᱜ ᱡᱟᱦᱟᱸ ᱱᱤᱨᱡᱟᱥ ᱛᱮᱫ ᱫᱚ, ᱫᱟᱲᱮ ᱛᱮᱫ ᱫᱚ ᱮᱞᱠᱳᱦᱚᱞᱤᱠ ᱥᱮ ᱚᱱᱟ ᱨᱮᱱᱟᱜ ᱯᱷᱚᱨᱢ ᱨᱮ ᱩᱱᱠᱩ ᱢᱟᱹᱱᱢᱤᱭᱟᱜ ᱡᱤᱣᱤ ᱨᱮ ᱠᱟᱹᱢᱤ ᱞᱟᱜᱟᱜᱼᱟ᱾ ᱡᱟᱦᱟᱸ ᱫᱟᱠᱟ ᱛᱮᱜᱮ ᱤᱥᱤᱱ ᱞᱮᱠᱷᱟᱱ ᱵᱟᱨᱥᱤᱧ ᱛᱮᱜᱮ ᱥᱮᱭᱟᱜᱼᱟ, ᱚᱱᱟ ᱟᱨᱦᱚᱸ ᱛᱳᱢᱟᱨ 15 ᱫᱤᱱ ᱥᱮ 15 ᱢᱟᱦᱟ ᱥᱮ ᱢᱤᱫ ᱪᱟᱸᱫᱚ ᱫᱷᱟᱹᱵᱤᱡ ᱥᱤᱵᱤᱞ ᱦᱟᱺᱰᱤ ᱫᱚ ᱚᱱᱠᱟ ᱫᱚ ᱵᱷᱟᱜᱮ ᱞᱮᱠᱟ ᱛᱟᱦᱮᱱᱟ᱾ ᱱᱚᱜᱼᱚᱭ ᱡᱮ ᱮᱞᱠᱳᱦᱚᱞᱤᱠ ᱯᱷᱚᱨᱢ ᱨᱮ ᱛᱟᱦᱮᱸ ᱠᱟᱛᱮ ᱚᱱᱟ ᱦᱟᱺᱰᱤ ᱨᱮᱱᱟᱜ ᱡᱟᱦᱟᱸ ᱨᱟᱥᱟ, ᱵᱟᱨ ᱯᱮ ᱠᱮᱡᱤ ᱢᱤᱫ ᱴᱩᱠᱩᱡ ᱦᱟᱺᱰᱤ ᱨᱮᱱᱟᱜ ᱨᱟᱥᱟ ᱦᱚᱭᱛᱳ ᱵᱟᱨ ᱜᱤᱞᱟᱹᱥ ᱯᱮ ᱜᱤᱞᱟᱹᱥ ᱦᱩᱭᱩᱜ ᱠᱟᱱᱟ᱾ ᱚᱱᱟ ᱱᱤᱨᱡᱟᱥ ᱴᱷᱮᱱ ᱵᱩᱞᱩᱜ ᱠᱟᱱᱟ ᱡᱮ ᱱᱮ ᱜᱚᱸᱥᱟᱭ, ᱱᱚᱜᱼᱚᱭ ᱤᱭᱟᱹ, ᱟᱢ ᱧᱩᱛᱩᱢ ᱫᱚᱦᱚ ᱦᱟᱺᱰᱤ ᱱᱚᱜᱼᱚᱭ ᱮᱢᱟᱢ ᱠᱟᱱ ᱥᱟᱞᱟᱢ ᱠᱟᱱ ᱟᱛᱟᱝ ᱠᱟᱜ ᱥᱤᱞᱟᱹ ᱠᱟᱜ ᱢᱮ, ᱡᱤᱣᱤ ᱡᱟᱹᱛᱤ ᱱᱟᱭ ᱨᱮ ᱱᱟᱯᱟᱭ, ᱱᱚᱣᱟ ᱟᱨ ᱡᱤᱣᱤ ᱟᱫᱚ ᱞᱟᱹᱭᱚᱜ ᱠᱟᱱᱟ᱾ ᱠᱟᱛᱷᱟ ᱫᱚ ᱱᱚᱣᱟ ᱠᱟᱱᱟ, ᱢᱟᱹᱱᱢᱤᱭᱟᱜ ᱦᱚᱲᱢᱚ ᱦᱚᱸ ᱢᱤᱫᱴᱟᱝ ᱴᱩᱠᱩᱡ ᱠᱟᱱᱟ᱾ ᱠᱟᱛᱷᱟ ᱨᱮᱠᱚ ᱞᱟᱹᱭᱟ ᱡᱮ ᱦᱚᱭ ᱡᱤᱣᱤ ᱦᱟᱥᱟ ᱦᱚᱲᱢᱚ, ᱱᱚᱣᱟᱴᱟᱜ ᱦᱟᱥᱟ ᱴᱩᱢᱟᱹᱝ ᱠᱟᱱᱟ᱾ ᱱᱚᱣᱟ ᱴᱩᱢᱟᱹᱝ ᱛᱮ ᱤᱧ ᱠᱟᱹᱢᱤ ᱠᱤᱫᱟᱹᱧ, ᱠᱤᱥᱤ ᱠᱤᱫᱟᱹᱧ, ᱛᱤᱱᱟᱹᱜ ᱤᱧ ᱠᱟᱹᱢᱤ ᱚᱨᱡᱚ ᱠᱮᱫᱟ, ᱦᱮ ᱴᱷᱟᱹᱠᱩᱨ, ᱱᱚᱜᱼᱚᱭ ᱟᱢ ᱴᱷᱮᱱ ᱤᱧᱟᱹᱜ ᱥᱟᱱᱟᱢᱟᱜ, ᱱᱚᱜᱼᱚᱭ ᱟᱢ ᱴᱷᱮᱱ ᱦᱟᱺᱰᱤ ᱠᱤ ᱛᱟᱨᱟ, ᱢᱟᱱᱮ ᱦᱟᱺᱰᱤ ᱞᱮᱠᱟ ᱤᱧ ᱡᱤᱣᱤ ᱥᱩᱯᱨᱩᱫᱚᱜ ᱠᱟᱱᱟ᱾ ᱱᱚᱣᱟ ᱫᱚ ᱟᱢᱟᱜ, ᱤᱧᱟᱹᱜ ᱡᱤᱣᱤ ᱨᱮ ᱡᱟᱦᱟᱸᱧ ᱫᱚᱦᱚ ᱟᱠᱟᱫᱟ, ᱱᱚᱣᱟ ᱦᱟᱺᱰᱤ ᱨᱮᱱᱟᱜ᱾ ᱟᱫᱚ ᱱᱤᱛᱚᱜ ᱫᱚ ᱯᱚᱨᱚᱵᱚᱨᱛᱤ ᱠᱟᱞᱮ ᱦᱟᱺᱰᱤ ᱨᱮᱱᱟᱜ ᱥᱟᱬᱮᱥ ᱨᱮᱱᱟᱜ ᱡᱟᱦᱟᱸ ᱵᱟᱥᱛᱚᱵ ᱚᱵᱚᱥᱛᱷᱟ ᱨᱮ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱯᱳᱭᱞᱳ ᱠᱚᱞᱮᱵᱟᱞᱮ ᱩᱭᱩᱜ ᱦᱩᱭᱩᱜ ᱠᱟᱱᱟ᱾ ᱚᱱᱟ ᱩᱭᱩᱜ ᱨᱮ 10 ᱪᱟᱸᱫᱚ ᱟᱨ 10 ᱫᱤᱱ, 10 ᱪᱟᱸᱫᱚ 10 ᱢᱟᱦᱟ ᱦᱩᱭᱩᱜ ᱠᱟᱱᱟ᱾ ᱚᱱᱟ 5 ᱢᱟᱦᱟ ᱞᱟᱦᱟ ᱨᱮᱜᱮ ᱞᱤᱴᱟᱹᱭ ᱢᱮᱛᱟ ᱫᱮᱭᱟ, ᱮ ᱢᱟ ᱱᱚᱜᱼᱚᱭ, ᱮ ᱜᱚᱲᱚᱢ ᱱᱟᱹᱛᱤ, ᱢᱟ ᱦᱟᱺᱰᱤ ᱫᱚᱦᱚᱭ ᱢᱮ᱾ ᱱᱚᱣᱟ ᱦᱟᱺᱰᱤ ᱫᱚᱦᱚ ᱠᱟᱛᱮ ᱤᱥᱤᱱ ᱮᱱᱟ 5 ᱢᱟᱦᱟ ᱨᱮ ᱱᱩᱭ ᱠᱚᱞᱮᱵᱟᱞᱮ ᱩᱭᱩᱜ ᱮᱱᱟ᱾ ᱛᱟᱦᱞᱮ ᱚᱱᱟ ᱦᱟᱺᱰᱤ, ᱡᱟᱦᱟᱸ ᱦᱟᱺᱰᱤ ᱮᱱ ᱦᱤᱞᱳᱜ ᱤᱥᱤᱱ ᱞᱮᱱ ᱫᱚ, ᱱᱚᱜᱼᱚ ᱮᱞᱠᱳᱦᱚᱞ ᱥᱮ ᱚᱱᱟ ᱨᱮᱱᱟᱜ ᱨᱟᱥᱟ ᱛᱮ ᱥᱮᱨᱢᱟ ᱯᱩᱨᱤ ᱨᱮᱱ ᱫᱮᱵᱟᱞᱳ ᱫᱷᱟᱹᱭ ᱥᱮ ᱞᱤᱴᱤ ᱵᱩᱰᱷᱤ ᱯᱤᱞᱪᱩ ᱵᱩᱰᱷᱤ ᱫᱮᱵᱟᱞᱳ ᱠᱚᱣᱟᱜ ᱥᱟᱨ ᱮ ᱟᱹᱜᱩ ᱠᱮᱫᱟ᱾ ᱚᱱᱟ ᱥᱟᱨ ᱮᱱ ᱦᱤᱞᱳᱜ ᱱᱚᱣᱟ ᱮᱞᱠᱳᱦᱚᱞᱤᱠ ᱨᱟᱥᱟ ᱨᱮ ᱟᱹᱨᱩᱵ ᱠᱟᱛᱮ, ᱥᱮᱱᱤᱴᱟᱭᱤᱡᱽ ᱠᱟᱛᱮ, ᱚᱱᱟ ᱱᱟᱹᱲ ᱜᱮᱫ ᱮᱱᱟ, ᱚᱱᱟ ᱥᱮᱨᱣᱟ ᱨᱮ ᱦᱩᱭ ᱞᱮᱱᱟ᱾ ᱟᱵᱟᱨ ᱤᱱᱟᱹ ᱦᱟᱺᱰᱤ ᱜᱮ ᱢᱟᱨᱟᱝ ᱵᱩᱨᱩ ᱧᱩᱛᱩᱢ ᱛᱮ ᱪᱚᱰᱚᱨᱚᱜ ᱠᱟᱱᱟ, ᱢᱮᱛᱟᱜ ᱠᱟᱱᱟ ᱱᱚᱣᱟᱛᱮ ᱜᱷᱟᱣ ᱠᱚ, ᱥᱮᱣ ᱠᱚ, ᱵᱮᱥ ᱠᱚ, ᱟᱨᱦᱚᱸ ᱦᱩᱭ ᱠᱚ, ᱯᱟᱲᱟᱣ ᱠᱚ ᱢᱟ ᱜᱚᱸᱥᱟᱭ, ᱢᱟᱱᱮ ᱟᱨᱦᱚᱸ ᱵᱚᱨᱠᱚᱛᱚᱜ ᱢᱟ᱾ ᱛᱟᱦᱞᱮ ᱚᱱᱟ ᱟᱵᱚ ᱦᱟᱺᱰᱤ ᱨᱮᱱᱟᱜ ᱥᱩᱯᱨᱩᱫ ᱫᱚ ᱱᱤᱛᱚᱜ ᱫᱚ ᱢᱚᱧᱪᱚᱯᱩᱨᱤ ᱨᱮ ᱦᱟᱺᱰᱤ ᱫᱚ ᱟᱵᱚᱣᱟᱜ ᱢᱟᱹᱱᱢᱤᱭᱟᱜ ᱧᱩᱣᱟᱜ ᱞᱟᱹᱜᱤᱫ ᱫᱚ ᱵᱟᱝ, ᱚᱱᱟ ᱛᱮᱜᱮ ᱫᱷᱚᱨᱚᱢ ᱨᱮᱱᱟᱜ ᱠᱟᱱᱟ᱾ ᱮᱵᱚᱝ ᱱᱚᱜᱼᱚ ᱱᱟ ᱦᱟᱺᱰᱤ ᱫᱚ ᱚᱲᱟᱜ ᱨᱮ ᱡᱟᱦᱟᱸ ᱦᱟᱺᱰᱤ ᱫᱚᱦᱚᱜᱼᱟ, ᱚᱱᱟ ᱫᱚ ᱵᱷᱤᱛᱟᱹᱨ ᱠᱷᱚᱱᱟᱜ ᱵᱟᱝ ᱩᱰᱩᱠᱚᱜᱼᱟ᱾ ᱡᱟᱦᱟᱸ ᱚᱱᱟ ᱟᱹᱠᱷᱨᱤᱧ ᱞᱟᱹᱜᱤᱫ ᱫᱚ ᱵᱟᱝ ᱦᱩᱭᱩᱜᱼᱟ᱾ ᱫᱷᱚᱨᱚᱢ ᱨᱮᱱᱟᱜ ᱦᱟᱺᱰᱤ ᱵᱷᱤᱛᱟᱹᱨ ᱜᱮ, ᱵᱷᱤᱛᱟᱹᱨ ᱨᱮᱜᱮ ᱧᱩ᱾ ᱵᱷᱤᱛᱟᱹᱨ ᱠᱚ ᱴᱷᱤᱠ ᱫᱚ ᱪᱷᱟᱢᱰᱟ ᱛᱤᱨᱮ ᱠᱚ ᱵᱤᱫᱟ, ᱪᱷᱟᱢᱰᱟ ᱠᱚ ᱛᱚᱞᱟ, ᱞᱟᱪᱟᱨ ᱚᱲᱟᱜ ᱠᱚ ᱵᱮᱱᱟᱣᱟ, ᱟᱨ ᱛᱟᱛᱮ ᱵᱷᱟᱸᱰᱟᱱ ᱨᱮᱦᱚᱸ, ᱟᱨ ᱱᱟᱨᱛᱟ ᱪᱷᱟᱹᱴᱭᱟᱹᱨ ᱨᱮᱦᱚᱸ, ᱵᱟᱯᱞᱟ ᱨᱮᱦᱚᱸ ᱦᱟᱺᱰᱤ ᱚᱸᱰᱮ ᱨᱟᱪᱟ ᱯᱚᱨᱡᱚᱱᱛᱚ ᱦᱤᱡᱩᱜᱼᱟ᱾ ᱨᱟᱪᱟ ᱠᱷᱚᱱᱟᱜ ᱚᱱᱟ ᱫᱷᱚᱨᱚᱢ ᱦᱟᱺᱰᱤ ᱵᱟᱝ ᱪᱟᱞᱟᱜᱼᱟ᱾ ᱡᱟᱦᱟᱸᱭ ᱚᱲᱟᱜ ᱨᱮ ᱱᱚᱣᱟ ᱦᱟᱺᱰᱤ ᱫᱚᱦᱚᱜᱼᱟ, ᱚᱱᱟ ᱫᱚ ᱚᱱᱟ ᱚᱲᱟᱜ ᱨᱮ ᱵᱚᱝᱥᱚ ᱨᱮᱱ ᱦᱚᱲ ᱠᱚ ᱧᱩᱭᱟ, ᱮᱴᱟᱜ ᱦᱚᱲ ᱵᱟᱠᱚ ᱧᱩᱭᱟ᱾ ᱛᱚ ᱚᱱᱟᱛᱮ ᱟᱵᱚᱣᱟᱜ ᱫᱷᱚᱨᱚᱢ ᱥᱚᱸᱜᱮ ᱱᱚᱣᱟ ᱦᱟᱺᱰᱤ ᱨᱮᱱᱟᱜ ᱡᱚᱯᱲᱟᱣ ᱫᱚ ᱱᱤᱭᱟᱹ ᱠᱟᱨᱚᱱ ᱛᱮ ᱡᱮ ᱦᱟᱺᱰᱤ ᱞᱮᱠᱟ ᱯᱚᱵᱤᱛᱨᱚ ᱛᱟᱦᱮᱱ ᱢᱮ, ᱥᱟᱯᱷᱟ ᱛᱟᱦᱮᱱ ᱢᱮ᱾ ᱦᱟᱺᱰᱤ ᱪᱮᱫ ᱞᱮᱠᱟ ᱡᱮᱴᱮᱫ ᱫᱟᱜ ᱠᱟᱱ ᱦᱟᱱᱛᱮ ᱱᱟᱛᱮ ᱱᱮᱢᱟᱪᱟᱨ ᱵᱟᱹᱱᱩᱜᱼᱟ, ᱫᱚᱦᱚ ᱞᱮᱠᱷᱟᱱ ᱵᱟᱝ ᱥᱤᱵᱤᱞᱚᱜᱼᱟ, ᱡᱚᱡᱚᱜᱼᱟ ᱡᱟᱦᱟᱸ ᱞᱮᱠᱟ ᱛᱮᱜᱮ᱾ ᱟᱨ ᱚᱱᱠᱟ ᱢᱟᱹᱱᱢᱤ ᱦᱚᱸ ᱡᱩᱫᱤ ᱦᱟᱱᱛᱮ ᱱᱟᱛᱮ ᱱᱮᱢᱟᱪᱟᱨ ᱵᱮᱜᱚᱨᱮᱢ ᱪᱚᱰᱚᱨ ᱥᱚᱛᱚᱜ ᱮᱱᱟ, ᱛᱟᱦᱚᱞᱮ ᱱᱚᱣᱟ ᱡᱤᱵᱚᱱ ᱜᱮ ᱵᱚᱨᱵᱟᱫᱚᱜᱼᱟ, ᱞᱟᱭᱤᱯᱷ ᱜᱮ ᱵᱚᱨᱵᱟᱫᱚᱜᱼᱟ, ᱟᱢᱟᱜ ᱡᱤᱭᱚᱱ ᱜᱮ ᱰᱟᱢᱟᱰᱳᱞ ᱪᱟᱵᱟᱜᱼᱟ, ᱢᱟᱱᱮ ᱡᱚᱡᱚᱜᱼᱟ, ᱠᱳᱱᱳ ᱠᱟᱡᱽ ᱨᱮᱜᱮ ᱵᱟᱝ ᱞᱟᱜᱟᱜᱼᱟ᱾ ᱱᱚᱣᱟ ᱦᱩᱭᱩᱜ ᱠᱟᱱᱟ ᱦᱟᱺᱰᱤ᱾ ᱟᱨᱚ ᱫᱷᱚᱨᱚᱢ ᱠᱟᱛᱷᱟ ᱵᱟᱰᱟᱭ ᱞᱟᱹᱜᱤᱫ ᱫᱤᱱᱟᱹᱢ ᱴᱤᱵᱷᱤ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ᱾ ᱡᱚᱦᱟᱨ᱾